ᱚᱠᱟ ᱵᱷᱤᱰᱤᱭᱳ ᱨᱮᱭᱟᱜ ᱥᱠᱨᱤᱱ ᱨᱮᱯᱮ ᱧᱮᱞ ᱫᱟᱲᱮᱭᱟᱜ ᱠᱟᱱᱟ ᱡᱮ ᱚᱠᱟ ᱫᱚ ᱡᱟᱶᱟᱭ ᱠᱚᱲᱟ, ᱞᱚᱝᱛᱟ ᱠᱚᱲᱟ ᱟᱨ ᱟᱹᱭᱩᱨ ᱠᱩᱲᱤ ᱥᱟᱶᱛᱮ ᱚᱠᱚᱭ ᱵᱟᱵᱽᱲᱮ ᱦᱚᱸ ᱢᱮᱱᱟᱭᱟ, ᱟᱨ ᱚᱠᱟ ᱫᱚ ᱢᱟᱹᱡᱷᱤ ᱛᱷᱟᱱ ᱨᱮ ᱚᱸᱰᱮ ᱠᱚ ᱰᱚᱵᱚᱜ ᱠᱮᱫᱟ᱾ ᱟᱨ ᱱᱚᱣᱟ ᱫᱚ ᱚᱠᱟ ᱨᱮᱭᱟᱜ ᱵᱷᱤᱰᱤᱭᱳ ᱠᱟᱱᱟ, ᱱᱚᱣᱟ ᱵᱟᱝ ᱵᱟᱰᱟᱭ ᱧᱟᱢ ᱠᱟᱱᱟ᱾ ᱱᱚᱣᱟ ᱜᱮ ᱡᱮ ᱢᱟᱹᱡᱷᱤ ᱛᱷᱟᱱ ᱟᱭᱢᱟ ᱡᱟᱭᱜᱟ ᱨᱮ ᱡᱩᱫᱟᱹ ᱡᱩᱫᱟᱹ ᱧᱮᱞᱚᱜ ᱠᱟᱱᱟ, ᱢᱮᱱᱠᱷᱟᱱ ᱪᱮᱫᱟᱜ ᱱᱚᱝᱠᱟ ᱠᱚ ᱵᱮᱱᱟᱣᱮᱫ ᱠᱟᱱᱟ? ᱚᱠᱟ ᱥᱟᱱᱛᱟᱞᱟᱜ ᱠᱟᱥᱴᱟᱢ ᱠᱟᱱᱟ, ᱱᱚᱣᱟ ᱠᱟᱥᱴᱟᱢ ᱥᱟᱶ ᱪᱷᱮᱲᱪᱷᱟᱲ ᱦᱩᱭᱩᱜ ᱠᱟᱱᱟ᱾ ᱪᱮᱫᱟᱜ ᱱᱚᱝᱠᱟ ᱠᱚ ᱵᱮᱱᱟᱣᱮᱫ ᱠᱟᱱᱟ? ᱡᱮ ᱚᱠᱟ ᱫᱚ ᱯᱮ ᱧᱮᱞ ᱫᱟᱲᱮᱜ ᱠᱟᱱᱟ, ᱚᱠᱟ ᱢᱟᱹᱡᱷᱤ ᱛᱷᱟᱱ ᱨᱮ ᱚᱠᱟ ᱫᱚ ᱥᱟᱨᱡᱚᱢ ᱠᱷᱩᱱᱴᱤ, ᱚᱱᱟ ᱥᱟᱨᱡᱚᱢ ᱠᱷᱩᱱᱴᱤ ᱨᱮᱭᱟᱜ ᱚᱠᱟ ᱨᱩᱯ ᱨᱮᱠᱷᱟ ᱠᱟᱱᱟ, ᱚᱠᱟ ᱫᱚ ᱚᱱᱟ ᱤᱝᱨᱮᱡᱤ ᱨᱮᱭᱟᱜ T ᱟᱠᱪᱷᱟᱨ ᱞᱮᱠᱟ ᱠᱚ ᱵᱮᱱᱟᱣ ᱠᱟᱫᱟ᱾ ᱥᱟᱶᱛᱮ ᱚᱱᱟ ᱪᱚᱴ ᱨᱮ ᱥᱟᱹᱜᱩᱱ ᱴᱷᱤᱞᱤ ᱠᱚ ᱫᱚᱲᱚᱢ ᱟᱠᱟᱫᱟ᱾ ᱢᱮᱱᱠᱷᱟᱱ ᱱᱚᱣᱟ ᱵᱷᱟᱭᱨᱟᱞ ᱵᱷᱤᱰᱤᱭᱳ ᱦᱚᱛᱮ ᱛᱮ ᱵᱟᱰᱟᱭᱚᱜ ᱠᱟᱱᱟ ᱡᱮ ᱱᱚᱣᱟ ᱥᱟᱱᱛᱟᱞ ᱠᱚᱣᱟᱜ ᱚᱠᱟ ᱢᱟᱹᱡᱷᱤ ᱛᱷᱟᱱ ᱥᱟᱶ ᱪᱷᱮᱲᱪᱷᱟᱲ ᱦᱩᱭᱩᱜ ᱠᱟᱱᱟ᱾ ᱢᱮᱱᱠᱷᱟᱱ ᱪᱮᱫᱟᱜ ᱠᱚ ᱱᱚᱝᱠᱟᱭᱮᱫᱟ? ᱱᱚᱣᱟ ᱠᱩᱠᱞᱤ ᱤᱧ ᱫᱚᱦᱚᱭᱮᱫ ᱠᱟᱱᱟ᱾ ᱱᱚᱝᱠᱟ ᱟᱠᱚ ᱢᱚᱱᱮ ᱞᱮᱠᱟ ᱟᱠᱚ ᱪᱮᱫ ᱠᱚ ᱪᱤᱠᱟᱹᱭᱟ, ᱚᱱᱠᱟ ᱵᱮᱱᱟᱣ ᱪᱮᱫ ᱥᱟᱱᱛᱟᱞ ᱥᱚᱢᱟᱡᱽ ᱞᱟᱹᱜᱤᱫ ᱛᱤᱱᱟᱹᱜ ᱥᱟᱹᱦᱤᱭᱟ? ᱪᱮᱫ ᱡᱟᱦᱟᱸ ᱟᱛᱳ ᱨᱮᱱ ᱢᱟᱹᱡᱷᱤ ᱵᱟᱵᱟ ᱥᱮ ᱞᱮᱠᱷᱟ ᱡᱚᱱᱟ ᱦᱚᱲ ᱥᱮ ᱟᱛᱳ ᱨᱮᱱ ᱯᱨᱚᱡᱟ ᱠᱚ ᱟᱠᱚ ᱪᱮᱫ ᱞᱮᱠᱟ ᱠᱚ ᱢᱚᱱᱮ ᱠᱮᱫᱟ, ᱚᱱᱠᱟ ᱠᱚ ᱵᱮᱱᱟᱣ ᱫᱟᱲᱮᱭᱟᱜᱼᱟ? ᱚᱱᱠᱟ ᱢᱟᱹᱡᱷᱤ ᱛᱷᱟᱱ ᱨᱮᱭᱟᱜ ᱟᱠᱟᱨ ᱠᱚ ᱟᱹᱨᱩ ᱯᱷᱮᱨᱟᱣ ᱫᱟᱲᱮᱭᱟᱜᱼᱟ? ᱥᱮ ᱪᱮᱫᱟᱜ ᱠᱚ ᱱᱚᱝᱠᱟᱭᱮᱫᱟ? ᱟᱨ ᱱᱚᱣᱟ ᱞᱮᱠᱟᱛᱮ ᱵᱩᱡᱷᱟᱹᱜ ᱠᱟᱱᱟ ᱡᱮ ᱥᱟᱱᱛᱟᱞ ᱥᱚᱢᱟᱡᱽ ᱨᱮᱭᱟᱜ ᱚᱠᱟ ᱱᱚᱣᱟ ᱯᱩᱡᱟᱹ ᱛᱷᱟᱱ, ᱢᱟᱹᱡᱷᱤ ᱛᱷᱟᱱ ᱥᱟᱶ ᱟᱹᱰᱤ ᱵᱟᱹᱲᱤᱡ ᱦᱩᱭᱩᱜ ᱠᱟᱱᱟ᱾ ᱵᱟᱹᱲᱤᱡ ᱫᱚ ᱪᱮᱫ, ᱛᱟᱭᱚᱢ ᱫᱟᱨᱟᱢ ᱨᱮᱱ ᱜᱤᱫᱽᱨᱟᱹ ᱯᱤᱫᱟᱹᱨ ᱠᱚ ᱦᱩᱫᱤᱥᱟ ᱡᱮ ᱢᱟᱹᱡᱷᱤ ᱛᱷᱟᱱ ᱫᱚ ᱱᱚᱣᱟ ᱞᱮᱠᱟ ᱦᱩᱭᱩᱜ ᱡᱟᱹᱨᱩᱲ ᱠᱟᱱᱟ ᱥᱮ ᱟᱨ ᱮᱴᱟᱜ ᱠᱚᱨᱮ ᱢᱮᱱᱟᱜ ᱚᱱᱠᱟ ᱦᱩᱭᱩᱜ ᱡᱟᱹᱨᱩᱲ ᱠᱟᱱᱟ᱾ ᱟᱫᱚ ᱱᱚᱣᱟ ᱠᱚ ᱦᱩᱫᱤᱥ ᱠᱟᱛᱮᱫ ᱵᱚᱞᱮ ᱱᱚᱣᱟ ᱠᱚ ᱱᱤᱭᱟᱹ ᱫᱤᱥᱚᱢ ᱦᱚᱲ ᱟᱯᱮ ᱪᱮᱫ ᱯᱮ ᱦᱩᱫᱤᱥ ᱫᱟ ᱡᱮ ᱱᱚᱝᱠᱟ ᱜᱮ ᱟᱹᱨᱩ ᱯᱷᱮᱨᱟᱣ ᱦᱩᱭᱩᱜ ᱡᱟᱹᱨᱩᱲ ᱠᱟᱱᱟ? ᱟᱨ ᱱᱚᱝᱠᱟ ᱜᱮ ᱟᱠᱚ ᱢᱚᱱᱮ ᱞᱮᱠᱟ ᱟᱡ ᱮ ᱵᱮᱱᱟᱣ ᱫᱟᱲᱮᱭᱟᱜᱼᱟ? ᱪᱮᱫ ᱱᱚᱣᱟ ᱢᱟᱹᱡᱷᱤ ᱛᱷᱟᱱ ᱵᱮᱱᱟᱣ ᱨᱮᱭᱟᱜ ᱱᱚᱝᱠᱟ ᱱᱤᱭᱚᱢ ᱠᱟᱹᱱᱩᱱ ᱢᱮᱱᱟᱜᱼᱟ ᱥᱮ ᱵᱟᱹᱱᱩᱜᱼᱟ, ᱥᱮ ᱡᱟᱦᱟᱸᱭ ᱡᱟᱦᱟᱸ ᱞᱮᱠᱟ ᱜᱮ ᱵᱮᱱᱟᱣ ᱚᱱᱠᱟ ᱜᱮ ᱦᱩᱭᱩᱜᱼᱟ? ᱱᱚᱣᱟ ᱠᱩᱠᱞᱤ ᱫᱤᱥᱚᱢ ᱦᱚᱲ ᱴᱷᱮᱡ ᱱᱚᱣᱟ ᱫᱚᱦᱚᱭᱮᱱᱟ, ᱪᱮᱫᱟᱜ ᱵᱚᱞᱮ ᱱᱚᱝᱠᱟ ᱦᱩᱭᱩᱜ ᱠᱟᱱᱟ? ᱛᱚ ᱱᱚᱣᱟ ᱵᱷᱤᱰᱤᱭᱳ ᱨᱮᱫᱚ ᱱᱤᱝᱠᱟ ᱜᱮ᱾ ᱢᱟ ᱥᱟᱱᱟᱢ ᱠᱚ ᱡᱚᱦᱟᱨ᱾